ᱤᱧ ᱥᱮᱴᱮᱨ ᱮᱱᱟ ᱥᱮ ᱵᱟᱝ? ᱦᱳᱭ, ᱤᱧ ᱥᱮᱴᱮᱨ ᱮᱱᱟ, ᱥᱮᱴᱮᱨ ᱮᱱᱟ ᱟᱞᱮ ᱚᱲᱟᱜ ᱜᱮ᱾ ᱮ ᱜᱚ, ᱚᱠᱟᱭᱮᱱᱟᱢ? ᱫᱮᱞᱟ ᱥᱮ, ᱫᱮᱞᱟ ᱥᱮ, ᱠᱟᱹᱴᱤᱡ ᱚᱰᱚᱠᱚᱜ ᱢᱮ᱾ ᱫᱮᱞᱟ ᱞᱚᱜᱚᱱ, ᱫᱟᱠᱟ ᱠᱚ ᱨᱮᱸᱜᱮᱡ ᱪᱟᱵᱟ ᱠᱤᱫᱤᱧ᱾ ᱮ ᱜᱚ, ᱚᱰᱚᱠᱚᱜ ᱢᱮ᱾ ᱪᱮᱫ ᱮᱢ ᱦᱚᱦᱚᱭᱮᱫᱼᱟ ᱚᱱᱠᱟ ᱫᱚ ᱜᱟᱨᱡᱟ ᱜᱟᱨᱡᱤ ᱫᱚ? ᱪᱮᱫ ᱤᱧ ᱦᱚᱦᱚᱭᱮᱫᱼᱟ? ᱫᱟᱠᱟ ᱠᱟᱹᱴᱤᱡ ᱞᱩ ᱟᱹᱧ ᱢᱮ, ᱥᱮᱛᱟᱜ ᱠᱷᱚᱡ ᱵᱟᱹᱧ ᱡᱚᱢ ᱠᱟᱜᱼᱟ, ᱵᱩᱡᱷᱟᱹᱣ᱾ ᱟᱫᱚ ᱚᱠᱟ ᱠᱩᱰᱟᱹᱢ ᱠᱷᱚᱱᱮᱢ ᱦᱤᱡᱩᱜ ᱠᱟᱱᱟ ᱟᱢ ᱫᱚ? ᱠᱩᱰᱟᱹᱢ ᱫᱚ ᱤᱡ ᱦᱚᱸ ᱩᱥᱩᱞ ᱞᱤᱫᱤᱧᱟ᱾ ᱦᱮᱸ? ᱟᱫᱚ ᱚᱱᱛᱮ ᱵᱟᱹᱫᱽ ᱥᱮᱱᱤᱧ ᱪᱟᱞᱟᱣ ᱞᱮᱱᱟ, ᱦᱮᱡ ᱮᱱᱟᱹᱧ, ᱵᱩᱡᱷᱟᱹᱣ᱾ ᱞᱩᱝᱜᱤ ᱠᱚᱨᱮ ᱯᱟᱪᱮᱢ ᱤᱡ ᱟᱠᱟᱱ? ᱟᱯᱮ ᱥᱮᱫ᱾ ᱵᱟᱝ ᱥᱚ ᱠᱟᱱᱟ ᱥᱮ? ᱵᱟᱝᱟ, ᱵᱟᱝᱟ᱾ ᱵᱟᱝ ᱥᱚ ᱠᱟᱱᱟ ᱥᱮ? ᱵᱟᱝᱟ᱾ ᱦᱮᱸ? ᱵᱟᱝᱟ, ᱞᱮᱸᱜᱟ ᱛᱤ ᱫᱚ ᱪᱮᱫ ᱛᱮᱢ ᱡᱤᱭᱟᱹᱧ ᱠᱟᱱᱟ? ᱡᱚᱡᱚᱢ ᱛᱤᱧ ᱡᱤᱭᱟᱹᱢ ᱠᱟᱱᱟ᱾ ᱫᱩ ᱫᱟᱠᱟ ᱠᱟᱹᱴᱤᱡ ᱟᱹᱜᱩᱭ ᱢᱮ ᱫᱩ, ᱠᱟᱹᱴᱤᱡ ᱫᱟᱠᱟᱧ ᱟᱹᱜᱩᱣᱟᱢᱟ? ᱡᱚᱢ ᱧᱚᱜᱟ, ᱦᱳᱭ᱾ ᱫᱩ, ᱫᱩ, ᱦᱳᱭ, ᱛᱚᱵᱮ ᱴᱷᱤᱠ ᱜᱮᱭᱟ, ᱫᱩᱲᱩᱵ ᱦᱟᱛᱟᱲ ᱢᱮ᱾ ᱦᱳᱭ, ᱦᱳᱭ᱾ ᱮ ᱜᱚ, ᱱᱚᱰᱮᱢ ᱫᱩᱲᱩᱵ ᱮᱱ ᱫᱚ? ᱦᱮᱸ? ᱱᱚᱰᱮᱢ ᱫᱩᱲᱩᱵ ᱮᱱ ᱫᱚ? ᱟᱫᱚ ᱫᱟᱠᱟᱢ ᱟᱹᱜᱩᱧ ᱞᱟᱹᱜᱤᱫ ᱟᱨ ᱱᱚᱛᱮᱧ ᱫᱩᱲᱩᱵ ᱮᱱᱟ᱾ ᱤᱧ ᱢᱟ ᱦᱟᱱᱟ ᱯᱤᱸᱰᱟᱹ ᱥᱮᱫ ᱨᱤᱧ ᱡᱟᱭᱜᱟ ᱠᱟᱜ ᱢᱮ ᱫᱚ᱾ ᱡᱟᱭᱜᱟ ᱠᱟᱣᱫᱤᱧᱟᱢ? ᱦᱳᱭ᱾ ᱟᱫᱚ ᱚᱠᱟ, ᱪᱮᱫ ᱚᱱᱟ ᱞᱚᱴᱟ ᱠᱚᱫᱚᱢ ᱥᱟᱵ? ᱫᱟᱜ᱾ ᱟᱹᱨᱩᱵ ᱫᱟᱜ? ᱦᱳᱭ᱾ ᱚ, ᱱᱚᱰᱮ ᱫᱚ ᱵᱟᱢ ᱮᱢᱟᱹᱧ ᱛᱮ? ᱮ ᱜᱚ, ᱱᱚᱰᱮ ᱢᱟ ᱥᱩᱠᱨᱤ ᱵᱩᱨᱩᱢ ᱞᱮᱱ ᱫᱚᱭ᱾ ᱥᱩᱠᱨᱤ ᱵᱩᱨᱩᱢ ᱞᱮᱱ? ᱦᱳᱭ᱾ ᱚ, ᱴᱷᱤᱠ ᱜᱮᱭᱟ᱾ ᱥᱩᱠᱨᱤ ᱫᱟᱠᱟᱭ ᱡᱚᱢᱮᱜᱼᱟᱭ᱾ ᱵᱟᱠᱷᱟᱡ ᱥᱩᱠᱨᱤᱭᱟᱜ ᱡᱟᱭᱜᱟ ᱨᱮ ᱤᱧᱤᱧ ᱫᱩᱲᱩᱵ ᱮᱱᱟ, ᱪᱤᱠᱟᱹᱭᱮᱱᱟ ᱟᱫᱚ? ᱫᱟᱜ ᱮᱢ ᱟᱹᱜᱩ ᱠᱟᱜᱼᱟ? ᱦᱳᱭ᱾ ᱫᱟᱜ ᱫᱚ ᱵᱟᱝ, ᱤᱧ ᱚᱱᱟ ᱵᱟᱹᱞᱴᱤ ᱨᱤᱧ ᱟᱹᱨᱩᱵᱚᱜ ᱠᱟᱱᱟ ᱵᱷᱟᱜᱮ ᱴᱷᱤᱠ᱾ ᱫᱩ, ᱫᱩ, ᱟᱢ ᱫᱟᱠᱟ ᱜᱮ᱾ ᱦᱳᱭ, ᱴᱷᱤᱠ ᱜᱮᱭᱟ᱾ ᱫᱟᱠᱟ ᱜᱮ, ᱵᱟᱹᱞᱴᱤ ᱨᱤᱧ ᱟᱹᱨᱩᱵᱚᱜ᱾ ᱪᱮᱞᱮ ᱜᱚ? ᱦᱮᱸ? ᱟᱹᱨᱩᱵ ᱮᱱᱟᱢ? ᱦᱳᱭ, ᱟᱹᱨᱩᱵ, ᱱᱚᱜᱼᱚᱭ ᱤᱧ ᱟᱹᱨᱩᱵ ᱟᱠᱟᱱᱟ᱾ ᱚᱠᱟᱨᱮᱢ ᱟᱹᱨᱩᱵ ᱮᱱᱟ? ᱚᱱᱟ ᱵᱟᱹᱞᱴᱤ ᱨᱤᱧ ᱥᱩᱜ ᱮᱱᱟ᱾ ᱮ ᱜᱚ, ᱚᱱᱟ ᱵᱟᱹᱞᱴᱤ ᱨᱮᱢ ᱥᱩᱜ ᱮᱱᱟ? ᱦᱳᱭ᱾ ᱚᱱᱟ ᱢᱟ ᱜᱩᱨᱤᱡ ᱫᱟᱜ ᱠᱟᱱᱟ᱾ ᱜᱩᱨᱤᱡ ᱫᱟᱜ ᱠᱟᱱᱟ? ᱦᱳᱭ᱾ ᱦᱚᱸ, ᱴᱷᱤᱠ ᱜᱮᱭᱟ, ᱵᱟᱠᱷᱟᱡ ᱜᱩᱨᱤᱡ ᱪᱮᱛᱟᱱ ᱨᱮ ᱚᱲᱟᱜ ᱠᱚ ᱜᱩᱨᱤᱡ ᱠᱟᱛᱮ ᱜᱩᱨᱤᱡ ᱪᱮᱛᱟᱱ ᱨᱮᱵᱚᱱ ᱫᱩᱲᱩᱵ ᱠᱟᱱᱟ ᱯᱤᱸᱰᱟᱹ ᱨᱮ᱾ ᱟᱨ ᱛᱮᱦᱮᱧ ᱜᱩᱨᱤᱡ ᱫᱟᱜ ᱛᱤᱧ ᱟᱹᱨᱩᱵ ᱮᱱᱟ, ᱪᱤᱠᱟᱹᱭᱮᱱᱟ ᱟᱫᱚ? ᱦᱟᱯᱮ, ᱡᱚᱜ ᱵᱟᱲᱟ ᱞᱮᱱ ᱜᱮ᱾ ᱵᱟᱠᱷᱟᱱ ᱫᱟᱜ ᱤᱧ ᱟᱹᱜᱩᱣᱟᱢ ᱠᱟᱱᱟ᱾ ᱵᱟᱝ, ᱛᱟᱦᱮᱱᱚᱜ ᱛᱮ ᱨᱮᱸᱜᱮᱡ ᱠᱟᱹᱫᱤᱧᱟ ᱛᱮ᱾ ᱛᱟᱦᱮᱱᱚᱜ᱾ No, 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 no. ᱱᱚᱣᱟ ᱛᱟᱢ ᱩᱛᱩ, ᱱᱚᱣᱟ ᱦᱚᱲ ᱠᱚ ᱡᱚᱢᱟ, ᱢᱟᱹᱱᱢᱤ ᱠᱚ ᱡᱚᱢᱟ? ᱱᱚᱣᱟ ᱵᱩᱞᱩᱝ ᱠᱷᱟᱨᱟ ᱟᱠᱟᱱᱟ, ᱪᱤᱠᱟᱹᱛᱤᱧ ᱡᱚᱢᱟ ᱢᱟᱥᱮ? ᱟᱢ ᱞᱟᱝ ᱵᱟᱛᱟᱣ ᱦᱚᱪᱚᱭᱮᱫ ᱢᱮᱭᱟ ᱟᱢ᱾ ᱮᱢᱟᱢ ᱠᱟᱱᱟ ᱞᱟᱝ, ᱪᱮᱫ ᱞᱮᱠᱟᱢ ᱩᱛᱩ ᱠᱟᱜᱼᱟ? ᱮ ᱜᱚ, ᱤᱧ ᱡᱚᱢ ᱡᱚᱠᱷᱟᱡ ᱢᱟ ᱵᱮᱥ ᱜᱮ ᱵᱩᱡᱷᱟᱹᱜ ᱠᱟᱱ ᱛᱟᱦᱮᱸᱫ᱾ ᱵᱮᱥ ᱛᱟᱦᱮᱸ ᱠᱟᱱᱟ, ᱛᱚᱵᱮ ᱤᱧ ᱡᱚᱢ ᱡᱚᱠᱷᱟᱡ ᱪᱮᱫᱟᱜ ᱠᱷᱟᱨᱟᱧ ᱵᱩᱡᱷᱟᱹᱣ ᱠᱮᱫ? ᱠᱷᱟᱨᱟ ᱜᱮᱢ ᱵᱩᱡᱷᱟᱹᱣ ᱠᱮᱜᱼᱟ? ᱟᱫᱚ ᱜᱩᱨᱤᱡ ᱫᱟᱜ ᱨᱮᱢ ᱟᱹᱨᱩᱵ ᱟᱠᱟᱱ ᱫᱚ ᱠᱷᱟᱨᱟ ᱵᱟᱢ ᱵᱩᱡᱷᱟᱹᱣᱟ? ᱜᱩᱨᱤᱡ ᱫᱟᱜ ᱨᱤᱧ ᱟᱹᱨᱩᱵ ᱮᱱ ᱠᱷᱟᱹᱛᱤᱨ ᱠᱷᱟᱨᱟᱧ ᱵᱩᱡᱷᱟᱹᱣ ᱠᱮᱫ? ᱦᱳᱭ᱾ ᱵᱟᱝᱟ, ᱟᱢᱮᱢ ᱠᱷᱟᱨᱟ᱾ ᱟᱢ ᱦᱮᱨᱮᱞ, ᱢᱟᱲᱟᱝ ᱫᱚ ᱥᱤᱵᱤᱞ ᱥᱤᱵᱤᱞ ᱠᱟᱛᱷᱟᱢ ᱞᱟᱹᱭᱟᱫᱤᱧ ᱛᱮ, ᱞᱟᱹᱭ ᱠᱮᱜᱼᱟᱢ ᱤᱧ ᱫᱚ ᱱᱤᱥᱟᱹ ᱪᱮᱫ ᱦᱚᱸ ᱵᱟᱹᱧ ᱵᱮᱵᱚᱦᱟᱨᱟ, ᱦᱟᱺᱰᱤ ᱯᱟᱹᱣᱨᱟᱹ ᱵᱟᱹᱧ ᱧᱩᱭᱟ, ᱟᱨ ᱱᱤᱛ ᱠᱷᱟᱱ ᱫᱚ ᱦᱟᱺᱰᱤ ᱯᱟᱹᱣᱨᱟᱹᱢ ᱥᱚᱞᱚᱝᱚᱜ ᱠᱟᱱᱟ ᱟᱨ ᱱᱚᱰᱮᱢ ᱫᱟᱞᱤᱧ ᱠᱟᱱᱟ ᱵᱟ᱾ ᱤᱧ ᱜᱩᱨᱩ ᱟᱭᱳ ᱛᱮᱜᱮ ᱛᱤᱱᱟᱹᱜ ᱵᱮᱥᱤᱧ ᱛᱟᱦᱮᱸ ᱠᱟᱱᱟ᱾ ᱟᱢ ᱞᱟᱹᱭ ᱠᱮᱜᱼᱟᱢ ᱡᱮ ᱤᱧ ᱵᱮᱥ ᱨᱮᱢ ᱫᱚᱦᱚᱧᱟ, ᱟᱹᱜᱩ ᱠᱤᱫᱤᱧ ᱛᱮ ᱱᱚᱜᱼᱚ ᱱᱚᱝᱠᱟᱢ ᱫᱟᱞᱤᱧ ᱠᱟᱱᱟ, ᱫᱤᱱᱮᱢ ᱨᱟᱜ ᱦᱚᱪᱚᱧ ᱠᱟᱱᱟ ᱵᱟ᱾ ᱟᱢ ᱫᱚ ᱵᱟᱞᱟᱝ ᱵᱟᱹᱜᱤᱭᱟᱢᱟ, ᱟᱢ ᱫᱚᱞᱟᱝ ᱵᱟᱛᱟᱣ ᱦᱚᱪᱚ ᱢᱮᱭᱟ᱾ ᱤᱧ ᱥᱟᱞᱟᱜ ᱯᱮ ᱛᱟᱯᱟᱢᱟ? ᱤᱧ ᱥᱟᱞᱟᱜ? ᱚᱠᱟ ᱞᱮᱠᱟ ᱯᱮ ᱢᱚᱱᱮ ᱠᱟᱹᱫᱤᱧ? ᱵᱟᱝᱟ, ᱚᱠᱟ ᱞᱮᱠᱟ ᱯᱮ ᱢᱚᱱᱮ ᱠᱟᱹᱫᱤᱧ? ᱤᱧ ᱥᱟᱞᱟᱜ ᱯᱮ ᱛᱟᱯᱟᱢᱟ? ᱤᱧ ᱥᱟᱞᱟᱜ ᱵᱟ? ᱚᱠᱟ ᱞᱮᱠᱟ ᱯᱮ ᱢᱚᱱᱮ ᱠᱟᱹᱫᱤᱧ? ᱵᱟᱝᱟ, ᱵᱟᱝᱟ, ᱚᱠᱟ ᱞᱮᱠᱟ ᱯᱮ? ᱯᱮ ᱢᱚᱱᱮ ᱠᱤᱫᱤᱧᱟ, ᱦᱮᱸ? ᱚᱠᱟ ᱞᱮᱠᱟ ᱯᱮ ᱢᱚᱱᱮ ᱠᱤᱫᱤᱧᱟ? No, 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 no. ᱭᱟ, ᱥᱤᱢ ᱠᱚ ᱨᱟᱜ ᱠᱮᱜᱼᱟ ᱵᱟ? ᱥᱮᱛᱟᱜ ᱮᱱᱟ᱾ ᱤᱥ᱾ ᱭᱟ, ᱤᱧ ᱫᱚ ᱢᱤᱫ ᱧᱤᱫᱟᱹ ᱛᱚᱵᱮ ᱱᱚᱰᱮ ᱜᱤᱧ ᱜᱤᱛᱤᱡ ᱟᱠᱟᱱᱟ, ᱵᱟᱹᱧ ᱴᱷᱤᱠᱟᱹᱭᱮᱱᱟ᱾ ᱤᱧᱤᱡ ᱮᱨᱟ ᱛᱤᱧ ᱦᱚᱸ ᱵᱟᱭ ᱦᱚᱦᱚᱣᱟᱫᱤᱧᱟ, ᱩᱱᱤᱧ ᱵᱟᱛᱟᱣ ᱦᱚᱪᱚᱭ ᱠᱟᱱᱟ ᱦᱟᱸᱜ᱾ Oh, no! ᱮ ᱜᱚ, ᱢᱚᱠᱟ᱾ ᱛᱤ ᱫᱚᱠᱚ ᱛᱚᱞ ᱠᱟᱜ ᱛᱤᱧᱟ᱾ ᱛᱤ ᱠᱚ ᱛᱚᱞ ᱠᱟᱜ ᱛᱤᱧᱟ, ᱛᱤ᱾ Oh, no! ᱵᱟᱵᱟᱨᱮ, ᱛᱤ ᱫᱚᱠᱚ ᱛᱚᱞ ᱠᱟᱜ ᱛᱤᱧᱟ, ᱵᱟᱛᱟᱣ ᱦᱚᱪᱚᱭ ᱠᱟᱱᱟ ᱩᱱᱤ ᱮᱨᱟ ᱛᱤᱧᱮ ᱚᱠᱟᱭᱮᱱᱟ? ᱮ ᱜᱚ, ᱪᱮᱫᱟᱜ ᱟᱫᱚ ᱱᱚᱝᱠᱟ ᱫᱚᱢ ᱛᱚᱞ ᱠᱟᱫᱤᱧᱟ ᱛᱤ ᱨᱮ ᱡᱟᱸᱜᱟ ᱨᱮᱫᱚ? ᱪᱮᱫᱟᱜ ᱤᱧ ᱛᱚᱞ ᱟᱠᱟᱫ ᱢᱮᱭᱟ? ᱦᱳᱭ᱾ ᱟᱨᱦᱚᱸ ᱱᱤᱛ ᱜᱮᱢ ᱮᱜᱮᱨᱤᱧ ᱠᱟᱱ ᱛᱟᱦᱮᱸ ᱯᱟᱨᱟ? ᱱᱤᱛᱚᱜ? ᱦᱳᱭ᱾ ᱟᱫᱚ ᱛᱚᱞ ᱠᱟᱫᱤᱧ ᱫᱚᱢ ᱚᱱᱟ ᱠᱷᱟᱹᱛᱤᱨ᱾ ᱛᱚᱞ ᱟᱠᱟᱫ ᱢᱮ, ᱦᱚᱞᱟ ᱵᱩᱞ ᱠᱟᱛᱮ ᱪᱮᱫ ᱠᱚᱢ ᱞᱟᱹᱭᱟᱹᱧ ᱠᱟᱱ ᱛᱟᱦᱮᱸ, ᱵᱩᱡᱷᱟᱹᱣ ᱠᱟᱜᱼᱟ? ᱫᱟᱞ ᱠᱤᱫᱤᱧ ᱫᱚ᱾ ᱦᱚᱞᱟ ᱵᱩᱞ ᱠᱟᱛᱮᱧ ᱫᱟᱞ ᱞᱮᱫ? ᱟᱫᱚ? ᱩᱠᱩᱨ ᱵᱟᱹᱧ ᱩᱭᱦᱟᱹᱨᱮᱫ᱾ ᱵᱟᱢ ᱩᱭᱦᱟᱹᱨᱮᱫ? ᱧᱮᱞᱟᱢ? ᱦᱟᱯᱮ, ᱦᱟᱯᱮ, ᱱᱤᱛ ᱜᱮᱞᱟᱝ ᱩᱭᱦᱟᱹᱨ ᱦᱚᱪᱚ ᱢᱮᱭᱟ᱾ ᱦᱟᱯᱮ᱾ ᱪᱮᱫᱟᱜ ᱚᱱᱠᱟ ᱫᱚᱢ ᱨᱟᱹᱜᱤ ᱟᱠᱟᱱᱟ? ᱟᱢ ᱢᱟ ᱤᱭᱟᱹᱢ ᱛᱟᱦᱮᱸ ᱠᱟᱱ ᱫᱚ, ᱜᱩᱨᱩ ᱟᱭᱳᱢ ᱛᱟᱦᱮᱸ ᱠᱟᱱ ᱫᱚ᱾ ᱦᱳᱭ᱾ ᱟᱫᱚ ᱪᱮᱫᱟᱜ ᱚᱱᱠᱟ ᱫᱚᱢ ᱨᱟᱹᱜᱤᱜ ᱠᱟᱱᱟ? ᱪᱮᱫᱟᱜ ᱤᱧ ᱨᱟᱹᱜᱤᱜ ᱠᱟᱱᱟ? ᱦᱮᱸ? ᱟᱢ ᱯᱟᱨᱮᱢ ᱞᱟᱹᱭᱟᱫᱤᱧ ᱛᱟᱦᱮᱸᱫ, ᱤᱧ ᱫᱚ ᱦᱟᱺᱰᱤ ᱯᱟᱹᱣᱨᱟᱹ ᱵᱟᱹᱧ ᱧᱩᱭᱟ ᱟᱨ ᱵᱟᱹᱧ ᱫᱟᱞ ᱛᱚᱞ ᱢᱮᱭᱟ, ᱤᱫᱤ ᱢᱮᱭᱟᱹᱧ ᱥᱩᱠ ᱨᱤᱧ ᱫᱚᱦᱚ ᱢᱮᱭᱟ᱾ ᱦᱮᱸ᱾ ᱱᱚᱜᱼᱚ ᱱᱚᱝᱠᱟ ᱥᱩᱠ ᱨᱮᱢ ᱫᱚᱦᱚᱧ ᱠᱟᱱᱟ, ᱫᱤᱱᱮᱢ ᱫᱟᱞᱤᱧ ᱠᱟᱱᱟ, ᱛᱚᱞᱤᱧ ᱠᱟᱱᱟ᱾ ᱚᱱᱟ ᱠᱷᱟᱹᱛᱤᱨ ᱮᱢ ᱨᱟᱹᱜᱤ ᱟᱠᱟᱱᱟ? ᱟᱫᱚ? ᱴᱷᱤᱠ ᱜᱮᱭᱟ, ᱛᱚᱵᱮ ᱤᱠᱟᱹ ᱠᱟᱹᱧ ᱢᱮ, ᱱᱚᱣᱟ ᱠᱚ ᱨᱚᱲ ᱟᱠᱟᱫ ᱛᱤᱧ᱾ ᱤᱠᱟᱹ ᱠᱚᱫᱚ ᱵᱟᱝᱟ᱾ ᱟᱫᱚ? ᱵᱟᱹᱧ ᱨᱟᱲᱟ ᱵᱟᱲᱟᱭ ᱛᱟᱢᱟ, ᱚᱱᱠᱟ ᱜᱮ ᱛᱟᱦᱮᱸ ᱠᱚᱜ ᱢᱮ ᱱᱚᱰᱮ ᱜᱮ᱾ ᱱᱤᱝᱠᱟᱹ ᱜᱮ? ᱦᱳᱭ᱾ ᱟᱹᱰᱤ ᱡᱳᱨ ᱴᱟᱺᱰᱤ ᱡᱚᱝ ᱩᱥᱩᱞᱤᱧ ᱠᱟᱱᱟ᱾ ᱱᱚᱰᱮ ᱜᱮ ᱤᱡ ᱢᱮ᱾ ᱵᱟᱝ, ᱵᱟᱝ, ᱱᱚᱰᱮ ᱫᱚ ᱥᱚᱣᱟ ᱦᱟᱸᱜ᱾ ᱥᱚᱣᱟ ᱤᱧᱤᱧ ᱜᱤᱰᱤ ᱛᱟᱢᱟ ᱦᱟᱸᱜ᱾ ᱵᱟᱝᱟ, ᱵᱮᱥ ᱜᱮ ᱵᱟᱹᱧ ᱵᱩᱡᱷᱟᱹᱣ, ᱤᱧ ᱛᱩᱯᱩ ᱧᱚᱜᱚᱜ᱾ ᱛᱩᱯᱩᱱᱟᱢ ᱪᱤᱠᱟᱹᱜᱼᱟᱢ? ᱦᱟᱯᱮ, ᱦᱟᱯᱮ᱾ ᱪᱮᱫ ᱤᱧ ᱞᱟᱹᱭ ᱞᱮᱠᱷᱟᱱᱮᱢ ᱟᱲᱟᱜ ᱤᱧᱟ ᱛᱟᱢ? ᱪᱮᱫ ᱮᱢ ᱞᱟᱹᱭ ᱞᱮᱠᱷᱟᱱᱤᱧ ᱟᱲᱟᱜ ᱢᱮᱭᱟ? ᱟᱢ ᱞᱟᱹᱭ ᱢᱮ ᱡᱮ ᱛᱮᱦᱮᱧ ᱠᱷᱚᱱ ᱵᱟᱹᱧ ᱫᱟᱞ ᱛᱚᱞ ᱢᱮᱭᱟ ᱟᱨ ᱦᱟᱺᱰᱤ ᱯᱟᱹᱣᱨᱟᱹ ᱦᱚᱸ ᱵᱟᱹᱧ ᱧᱩᱭᱟ, ᱱᱤᱥᱟ ᱜᱤᱧ ᱵᱟᱹᱜᱤ ᱩᱛᱟᱹᱨᱟ ᱟᱨ ᱥᱩᱞᱩᱠ ᱛᱮᱞᱟᱝ ᱥᱚᱝᱥᱟᱨᱟ᱾ ᱦᱳᱭ, ᱛᱚᱵᱮ ᱥᱩᱞᱩᱠ ᱛᱮᱞᱟᱝ ᱥᱚᱝᱥᱟᱨᱟ, ᱡᱩᱫᱤᱢ ᱞᱟᱹᱭᱮᱫ ᱠᱷᱟᱱ ᱫᱚ ᱥᱩᱞᱩᱠ ᱛᱮᱞᱟᱝ ᱥᱚᱝᱥᱟᱨᱟ᱾ ᱥᱩᱞᱩᱠ ᱛᱮᱞᱟᱝ ᱥᱚᱝᱥᱟᱨᱟ ᱛᱚ? ᱴᱷᱤᱠ ᱜᱮᱭᱟ, ᱛᱚᱵᱮᱧ ᱨᱟᱲᱟᱭᱮᱫ ᱢᱮᱭᱟ᱾ ᱦᱳᱭ᱾ ᱛᱤᱥ ᱦᱚᱸ ᱵᱟᱹᱧ ᱫᱟᱞ ᱛᱚᱞ ᱢᱮᱭᱟ᱾ ᱛᱤᱥ ᱦᱚᱸ ᱵᱟᱝᱟ ᱛᱚ? ᱵᱟᱝ᱾ ᱵᱟᱠᱷᱟᱱ ᱱᱚᱣᱟ ᱴᱷᱮᱸᱜᱟ ᱫᱚ ᱚᱠᱟ ᱥᱮᱱ ᱦᱚᱸ ᱵᱟᱝ ᱪᱟᱞᱟᱜᱼᱟ᱾ ᱦᱮᱸ, ᱛᱤᱥ ᱦᱚᱸ ᱦᱟᱺᱰᱤ ᱯᱟᱹᱨᱣᱟᱹ ᱵᱟᱹᱧ ᱧᱩᱭᱟ᱾ ᱢᱮᱨᱟᱧ ᱡᱚᱢ ᱫᱟᱲᱮᱭᱟᱜᱼᱟ ᱥᱮ ᱵᱟᱝ ᱢᱮᱨᱟ? ᱢᱮᱨᱟ ᱫᱚ ᱵᱟᱝ ᱠᱟᱱᱟ, ᱱᱤᱥᱟᱹ ᱫᱚ ᱵᱟᱝ᱾ ᱚ ᱦᱚ, ᱦᱳᱭ, ᱚᱱᱟ ᱦᱚᱸ ᱱᱤᱥᱟᱹ᱾ ᱫᱚᱠᱛᱟᱧ ᱡᱚᱢ ᱫᱟᱲᱮᱭᱟᱜᱼᱟ? ᱟᱨ ᱦᱟᱯᱮ, ᱨᱚᱲ ᱚᱠᱟ ᱛᱟᱦᱮᱱ ᱠᱟᱱᱟ? ᱨᱟᱲᱟ ᱢᱤᱭᱟᱹᱧ ᱥᱮ? ᱦᱳᱭ, ᱨᱟᱲᱟᱧ ᱢᱮ᱾ ᱫᱚᱠᱛᱟ ᱦᱚᱸ ᱵᱟᱹᱧ ᱡᱚᱢᱟ᱾ ᱫᱚᱠᱛᱟ ᱦᱚᱸ ᱟᱞᱚᱢ ᱡᱚᱢᱟ ᱥᱮ ᱦᱟᱺᱰᱤ ᱯᱟᱹᱣᱨᱟᱹ ᱦᱚᱸ ᱟᱞᱚᱢ ᱧᱩᱭᱟ᱾ ᱟᱨ ᱟᱞᱚᱢ ᱫᱟᱞ ᱛᱚᱞ ᱵᱟᱲᱟᱭᱟ᱾ ᱞᱚᱜᱚᱱ ᱨᱟᱲᱟᱭ ᱛᱤᱧ ᱢᱮ, ᱟᱹᱰᱤ ᱡᱳᱨ ᱱᱚᱰᱮ ᱜᱮ ᱦᱟᱸᱜ ᱤᱧ ᱟᱲᱟᱜ ᱩᱛᱟᱹᱨᱟ ᱪᱮᱫ ᱪᱚ᱾ ᱟᱹᱰᱤ ᱡᱳᱨ ᱩᱥᱩᱞ ᱠᱟᱹᱫᱤᱧᱟ᱾ ᱞᱚᱜᱚᱱ, ᱞᱚᱜᱚᱱ᱾